ᱠᱟᱹᱢᱤ ᱦᱚᱨᱟ ᱯᱮ ᱚᱨᱜᱟᱱᱟᱭᱤᱡᱽ ᱠᱟᱜᱼᱟ, ᱛᱚ ᱱᱚᱣᱟ ᱵᱤᱥᱚᱭ ᱛᱮ ᱪᱮᱫ ᱮᱢ ᱢᱮᱱ ᱠᱮᱭᱟ? ᱢᱟᱲᱟᱝ ᱨᱮ ᱫᱤᱥᱚᱢ ᱯᱮᱲᱟ ᱠᱚ ᱥᱚᱨᱦᱟᱭ ᱧᱩᱛᱩᱢ ᱟᱭᱢᱟ ᱟᱭᱢᱟ ᱢᱟᱱ ᱟᱨ ᱫᱩᱞᱟᱹᱲ ᱡᱚᱦᱟᱨ᱾ ᱛᱚᱵᱮ ᱟᱞᱮ ᱦᱤᱡᱩᱜ ᱠᱟᱱ ᱜᱟᱯᱟ ᱟᱣᱡᱟᱨᱜᱩᱲᱤ ᱨᱮᱱᱟᱜ ᱵᱚᱞ ᱠᱷᱮᱞᱳᱰ ᱴᱟᱺᱰᱤ ᱨᱮ ᱥᱚᱨᱦᱟᱭ ᱟᱛᱟᱝ ᱫᱟᱨᱟᱢ ᱟᱹᱰᱤ ᱡᱟᱠ ᱟᱨ ᱡᱚᱢᱚᱠ ᱛᱮᱞᱮ ᱠᱩᱨᱩᱢᱩᱴᱩ ᱟᱠᱟᱫᱼᱟ᱾ ᱟᱨ ᱱᱚᱣᱟ ᱥᱚᱨᱦᱟᱭ ᱟᱛᱟᱝ ᱫᱟᱨᱟᱢ ᱨᱮ ᱫᱤᱥᱚᱢ ᱨᱮᱱ ᱯᱮᱲᱟ ᱞᱮ ᱱᱮᱣᱛᱟᱭᱮᱫ ᱠᱚᱣᱟ᱾ ᱟᱨ ᱥᱚᱨᱦᱟᱭ ᱮᱱᱮᱡ ᱥᱮᱨᱮᱧ ᱟᱛᱮ ᱟᱵᱚ ᱥᱚᱨᱦᱟᱭ ᱟᱛᱟᱝ ᱫᱟᱨᱟᱢ ᱞᱟᱹᱜᱤᱫ ᱠᱩᱨᱩᱢᱩᱴᱩ ᱞᱮ ᱞᱟᱜᱟᱣ ᱠᱟᱜᱼᱟ᱾ ᱟᱨ ᱚᱱᱟ ᱥᱮᱞᱮᱫ ᱛᱮ ᱟᱞᱮ ᱠᱩᱨᱩᱢᱩᱴᱩᱭᱮᱫ ᱠᱟᱱᱟᱞᱮ ᱛᱩᱢᱫᱟᱜ ᱢᱤᱢᱤᱫ ᱡᱚᱲᱟ ᱠᱟᱛᱮᱫ ᱛᱩᱢᱫᱟᱜ ᱴᱟᱢᱟᱠ ᱮᱢᱟ ᱠᱚ ᱨᱮᱱᱟᱜ ᱦᱚᱸ ᱠᱩᱨᱩᱢᱩᱴᱩ ᱞᱮ ᱞᱟᱜᱟᱣ ᱠᱟᱜᱼᱟ᱾ ᱟᱨ ᱡᱚᱛᱚ ᱚᱱᱟ ᱛᱩᱢᱫᱟᱜ ᱦᱟᱹᱴᱤᱧ ᱞᱟᱹᱜᱤᱫ ᱫᱚ ᱢᱤᱫᱴᱮᱡ ᱠᱮᱯᱟᱥᱤᱴᱤ ᱞᱮ ᱵᱮᱱᱟᱣ ᱠᱟᱜᱼᱟ᱾ ᱟᱨ ᱚᱱᱟ ᱫᱚ ᱚᱠᱚᱭ ᱯᱷᱚᱨᱚᱢ ᱠᱚ ᱯᱷᱤᱞᱟᱯ ᱟᱠᱟᱫᱼᱟ ᱱᱟᱦᱟᱜ, ᱩᱱᱠᱩ ᱜᱮ ᱦᱟᱸᱜ ᱚᱱᱟ ᱫᱚᱠᱚ ᱧᱟᱢᱟ᱾ ᱟᱨ ᱡᱚᱛᱚ ᱦᱚᱲ ᱫᱚ ᱵᱟᱠᱚ ᱧᱟᱢᱟ, ᱚᱠᱚᱭ ᱯᱷᱤᱞᱟᱯ ᱟᱠᱟᱫ ᱩᱱᱠᱩ ᱜᱮᱠᱚ ᱧᱟᱢᱟ᱾ ᱟᱨ ᱥᱚᱨᱦᱟᱭ ᱮᱱᱮᱡ ᱞᱟᱹᱜᱤᱫ ᱫᱚ ᱢᱟᱱᱟ ᱵᱟᱹᱱᱩᱜᱼᱟ, ᱡᱚᱛᱚ ᱫᱤᱥᱚᱢ ᱨᱮᱱ ᱠᱩᱲᱤ ᱠᱚᱲᱟ ᱠᱚ ᱥᱮ ᱜᱚᱜᱚ ᱵᱟᱵᱟ ᱠᱚ ᱦᱮᱡ ᱠᱟᱛᱮ ᱠᱚ ᱨᱟᱹᱥᱠᱟᱹ ᱫᱟᱲᱮᱭᱟᱜᱼᱟ᱾ ᱟᱨ ᱜᱟᱞᱢᱟᱨᱟᱣ ᱫᱚ ᱵᱟᱹᱲᱛᱤ ᱵᱟᱝ ᱛᱟᱦᱮᱱᱟ, ᱢᱤᱫ ᱵᱟᱨ ᱥᱚᱨᱦᱟᱭ ᱧᱩᱛᱩᱢ ᱢᱚᱦᱚᱛᱛᱚ ᱠᱟᱛᱷᱟ ᱠᱚ ᱜᱟᱞᱢᱟᱨᱟᱣᱟ᱾ ᱤᱱᱟᱹ ᱛᱟᱭᱚᱢ ᱫᱚ ᱠᱷᱟᱹᱞᱤ ᱨᱟᱹᱥᱠᱟᱹ ᱜᱮ ᱛᱟᱦᱮᱱᱟ᱾ ᱥᱚᱨᱦᱟᱭ ᱟᱛᱟᱝ ᱫᱟᱨᱟᱢ ᱨᱮᱱᱟᱜ ᱢᱟᱱᱮ ᱫᱷᱟᱢᱟᱠᱟ ᱦᱩᱭᱩᱜᱼᱟ᱾ ᱤᱱᱟᱹ᱾ ᱛᱤᱱᱟᱹᱜ ᱡᱚᱲᱟ ᱜᱟᱱ ᱛᱩᱢᱫᱟᱜ ᱴᱟᱢᱟᱠ ᱯᱮ ᱮᱢᱟ ᱠᱚᱣᱟ ᱜᱟᱯᱟ? ᱟᱞᱮ ᱫᱚ ᱠᱩᱨᱩᱢᱩᱴᱩ ᱟᱠᱟᱫ ᱞᱮ 100 ᱡᱚᱲᱟ ᱨᱮᱱᱟᱜ, ᱢᱟᱱᱮ ᱴᱟᱨᱜᱮᱴ ᱞᱮ ᱫᱚᱦᱚ ᱟᱠᱟᱫᱼᱟ, 100 ᱡᱚᱲᱟ ᱛᱩᱢᱫᱟᱜ ᱴᱟᱢᱟᱠ ᱞᱮ᱾ ᱱᱤᱛ ᱦᱟᱹᱵᱤᱡ ᱛᱮ ᱛᱤᱱᱟᱹᱜ ᱜᱟᱱ ᱠᱚ ᱯᱷᱚᱨᱚᱢ ᱠᱚ ᱯᱷᱤᱞᱟᱯ ᱠᱮᱫᱟ? ᱯᱷᱚᱨᱚᱢ ᱫᱚ ᱡᱚᱛᱚ ᱯᱩᱨᱟᱹᱣ ᱮᱱᱟ, 100 ᱡᱚᱲᱟ ᱨᱮᱱᱟᱜ ᱡᱚᱛᱚ ᱯᱷᱚᱨᱚᱢ ᱯᱷᱤᱞᱟᱯ ᱦᱩᱭ ᱟᱠᱟᱱᱟ᱾ ᱟᱨ ᱩᱱᱠᱩ ᱜᱮ ᱛᱩᱢᱫᱟᱜ ᱴᱟᱢᱟᱠ ᱫᱚᱠᱚ ᱧᱟᱢᱟ᱾ ᱜᱟᱯᱟ ᱛᱚ ᱠᱟᱹᱢᱤ ᱦᱚᱨᱟ ᱛᱤᱱᱟᱹᱜ ᱜᱟᱱ ᱞᱟᱦᱟᱣ ᱟᱠᱟᱱᱟ ᱱᱤᱛ ᱦᱟᱹᱵᱤᱡ ᱛᱮ ᱱᱚᱸᱰᱮᱱᱟᱜ? ᱢᱟᱲᱟᱝ ᱨᱮ ᱱᱚᱣᱟ ᱟᱥᱟᱢ ᱯᱷᱳᱠᱟᱥ ᱪᱮᱱᱮᱞ ᱨᱮᱱ ᱡᱚᱦᱟᱨᱟᱢ ᱠᱟᱱᱟ᱾ ᱛᱚ ᱟᱞᱮ ᱱᱚᱰᱮ ᱨᱤᱥᱤᱯᱥᱚᱱ ᱠᱚᱢᱤᱴᱤ ᱟᱨ ᱥᱟᱶᱛᱮ AWDC ᱟᱜ ᱜᱚᱲᱚ ᱥᱚᱯᱚᱦᱚᱫ ᱛᱮ ᱚᱠᱟᱴᱟᱜ 13 ᱡᱟᱱᱩᱣᱟᱨᱤ, ᱢᱮᱛᱟᱜ ᱢᱮ ᱜᱟᱯᱟ, ᱥᱚᱨᱦᱟᱭ ᱟᱛᱟᱝ ᱫᱟᱨᱟᱢ ᱯᱨᱳᱜᱨᱟᱢ ᱞᱮ ᱫᱚᱦᱚ ᱟᱠᱟᱫᱼᱟ᱾ ᱟᱨ ᱚᱱᱟ ᱯᱨᱳᱜᱨᱟᱢ ᱫᱚ ᱠᱟᱹᱢᱤ ᱦᱚᱨᱟ ᱟᱹᱰᱤ ᱡᱟᱠ ᱡᱚᱢᱚᱠ ᱪᱟᱞᱟᱜ ᱠᱟᱱᱟ᱾ ᱱᱤᱛ ᱦᱟᱹᱵᱤᱡ ᱛᱮ ᱯᱨᱟᱭ ᱠᱟᱹᱢᱤ ᱫᱚ ᱥᱩᱥᱟᱹᱨ ᱟᱠᱟᱱᱟ ᱦᱟᱸᱜ, ᱟᱨ ᱛᱷᱚᱲᱟ ᱜᱟᱱ ᱠᱟᱹᱢᱤ ᱢᱮᱱᱟᱜᱼᱟ, ᱛᱚ ᱤᱱᱟᱹ ᱠᱚ ᱠᱟᱹᱢᱤ ᱞᱮᱱ ᱠᱷᱟᱡ ᱜᱮ ᱥᱩᱥᱟᱹᱨᱚᱜᱼᱟ᱾ ᱟᱨ ᱱᱚᱣᱟ ᱥᱚᱨᱦᱟᱭ ᱟᱛᱟᱝ ᱫᱟᱨᱟᱢ ᱯᱚᱨᱚᱵᱽ ᱡᱟᱛᱮ, ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ, ᱚᱠᱟ ᱫᱚ ᱱᱚᱰᱮ ᱦᱤᱡᱩᱜ ᱞᱟᱹᱜᱤᱫ ᱠᱚ ᱥᱟᱯᱲᱟᱣ ᱟᱠᱟᱱ ᱥᱮ ᱯᱷᱨᱚᱢ ᱠᱚ ᱯᱷᱤᱞᱟᱯ ᱠᱟᱜ, ᱩᱱᱠᱩ ᱠᱚ ᱱᱚᱰᱮ ᱡᱟᱛᱮ ᱟᱹᱰᱤ ᱨᱮ ᱠᱚ ᱦᱤᱡᱩᱜ ᱟᱨ ᱡᱟᱠ ᱡᱚᱢᱚᱠ ᱱᱚᱰᱮ ᱠᱚ ᱥᱮᱴᱮᱨᱚᱜ ᱛᱮ ᱱᱚᱰᱮᱱᱟᱜ ᱯᱨᱳᱜᱨᱟᱢ ᱟᱹᱰᱤ ᱱᱟᱭ ᱟᱨ ᱱᱟᱯᱟᱭ ᱛᱮ ᱯᱟᱨᱚᱢᱚᱜ, ᱚᱱᱟᱜᱮ ᱟᱞᱮ ᱥᱮᱫ ᱠᱷᱚᱱ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ᱾ ᱟᱞᱮ ᱨᱤᱥᱤᱯᱥᱚᱱ ᱠᱚᱢᱤᱴᱤ ᱠᱟᱱᱟᱞᱮ ᱟᱨ ᱨᱤᱥᱤᱯᱥᱚᱱ ᱠᱚᱢᱤᱴᱤ ᱠᱷᱚᱱ ᱞᱮ ᱱᱮᱦᱚᱨ ᱟᱠᱚ ᱠᱟᱱᱟ ᱡᱟᱛᱮ ᱜᱟᱯᱟ ᱱᱚᱰᱮ ᱦᱮᱡ ᱠᱟᱛᱮ ᱚᱠᱟᱴᱟᱜ ᱫᱚ ᱱᱚᱰᱮ ᱥᱚᱨᱦᱟᱭ ᱟᱛᱟᱝ ᱫᱟᱨᱟᱢ ᱨᱮᱭᱟᱜ ᱠᱟᱹᱢᱤ ᱦᱚᱨᱟ ᱠᱚ ᱛᱟᱦᱮᱱᱟ, ᱚᱱᱟ ᱠᱚ ᱠᱟᱹᱢᱤ, ᱡᱮᱞᱮᱠᱟ ᱜᱚᱴ ᱴᱟᱺᱰᱤ ᱨᱮ ᱵᱚᱸᱜᱟᱜ ᱢᱮᱱᱟᱜᱼᱟ ᱟᱨ ᱠᱟᱹᱢᱤ ᱠᱚ ᱢᱮᱱᱟᱜᱼᱟ, ᱚᱱᱟ ᱠᱚ ᱠᱟᱹᱢᱤ ᱥᱟᱛᱟᱦᱮᱸᱫ ᱛᱮ ᱱᱚᱰᱮ ᱥᱚᱨᱦᱟᱭ ᱡᱮᱦᱮᱛᱩ 14 ᱛᱟᱹᱨᱤᱠᱷ ᱥᱚᱨᱦᱟᱭ ᱩᱢᱩᱜᱚᱜᱼᱟ, ᱛᱚ ᱚᱱᱟ ᱞᱮᱠᱟᱛᱮ ᱛᱮᱦᱮᱧ 13 ᱛᱟᱹᱨᱤᱠᱷ ᱜᱚᱴᱟᱣ ᱠᱟᱱᱟ ᱱᱚᱰᱮ ᱯᱨᱳᱜᱨᱟᱢ᱾ ᱚᱱᱟ ᱯᱨᱳᱜᱨᱟᱢ ᱨᱮ ᱡᱟᱛᱮ ᱥᱚᱨᱦᱟᱭ ᱟᱛᱟᱝ ᱫᱟᱨᱟᱢ ᱠᱟᱛᱮ ᱡᱚᱛᱚ ᱦᱚᱲ ᱥᱚᱨᱦᱟᱭ ᱨᱟᱹᱥᱠᱟᱹ ᱟᱨ ᱨᱚᱢᱚᱡᱽ ᱛᱮᱵᱚᱱ ᱮᱱᱮᱡᱚᱜ ᱛᱮ ᱥᱚᱨᱦᱟᱭ ᱵᱚᱱ ᱟᱛᱟᱝ ᱫᱟᱨᱟᱢ, ᱱᱚᱣᱟ ᱜᱮ ᱫᱤᱥᱚᱢ ᱦᱚᱲ ᱴᱷᱮᱱ ᱱᱮᱦᱚᱨ᱾ ᱛᱚ ᱵᱟᱰᱟᱭ ᱠᱟᱱᱟ ᱵᱟᱝᱢᱟ ᱱᱚᱰᱮ ᱦᱚᱸ ᱛᱩᱢᱫᱟᱜ ᱴᱟᱢᱟᱠ ᱠᱚ ᱧᱟᱢᱟ, ᱩᱱᱠᱩ ᱡᱟᱦᱟᱸᱭ ᱮᱱᱮᱡ ᱠᱚ ᱦᱤᱡᱩᱜ, ᱛᱤᱱᱟᱹᱜ ᱜᱟᱱ ᱥᱟᱹᱨᱤᱭᱟ ᱱᱚᱣᱟ ᱠᱟᱛᱷᱟ? ᱥᱟᱹᱨᱤ ᱫᱚ ᱥᱟᱹᱨᱤ ᱜᱮᱭᱟ᱾ ᱟᱫᱚ ᱱᱚᱰᱮ ᱨᱤᱥᱤᱯᱥᱚᱱ ᱠᱚᱢᱤᱴᱤ ᱨᱮᱱ ᱢᱤᱢᱤᱫ ᱛᱷᱚᱠ ᱢᱮᱱᱟᱜ ᱠᱚᱣᱟ ᱠᱚᱲᱟ ᱠᱚ, ᱛᱚ ᱩᱱᱠᱩ ᱢᱤᱢᱤᱫ ᱜᱚᱴᱮᱡ ᱯᱷᱨᱚᱢ ᱠᱚ ᱵᱮᱱᱟᱣ ᱠᱟᱜᱼᱟ ᱟᱨ ᱚᱱᱟ ᱯᱷᱨᱚᱢ ᱨᱮ ᱚᱠᱚᱭ ᱫᱚ ᱡᱳᱜᱟᱡᱳᱜᱽ ᱠᱟᱜᱼᱟ ᱠᱚ, ᱱᱤᱛ ᱦᱟᱹᱵᱤᱡ ᱛᱮᱠᱚ ᱡᱳᱜᱟᱡᱳᱜᱽ ᱫᱟᱲᱮ ᱠᱟᱣᱫᱟ ᱟᱨ ᱯᱷᱨᱚᱢ ᱠᱚ ᱯᱷᱤᱞᱟᱯ ᱠᱟᱜᱼᱟ, ᱛᱚ ᱩᱱᱠᱩ ᱫᱚ ᱛᱩᱢᱫᱟᱜ ᱴᱟᱢᱟᱠ ᱮᱢᱟ ᱠᱚᱣᱟ ᱢᱮᱱ ᱠᱟᱛᱮ ᱠᱚᱢᱤᱴᱤ ᱥᱮᱫ ᱠᱷᱚᱱ ᱢᱤᱫᱴᱮᱡ ᱜᱚᱴᱟ ᱠᱮᱴᱮᱡ ᱢᱮᱱᱟᱜᱼᱟ᱾ ᱛᱚ ᱯᱮᱲᱟ ᱞᱮᱠᱟᱛᱮ ᱚᱠᱚᱭ ᱠᱚ ᱢᱮᱱᱟᱜ ᱠᱚᱣᱟ ᱦᱟᱸᱜ ᱜᱟᱯᱟ? ᱯᱮᱲᱟ ᱞᱮᱠᱟ ᱛᱮᱫᱚ ᱡᱮᱦᱮᱛᱩ ᱥᱚᱨᱦᱟᱭ ᱟᱛᱟᱝ ᱫᱟᱨᱟᱢ ᱯᱚᱨᱚᱵᱽ ᱠᱟᱱᱟ, ᱚᱱᱟᱛᱮ ᱟᱹᱰᱤ ᱜᱟᱱ ᱮᱴᱟᱜ ᱠᱚᱫᱚ ᱵᱟᱝ ᱱᱮᱣᱛᱟ ᱟᱠᱟᱫ ᱠᱚᱣᱟ᱾ ᱵᱤᱥᱮᱥ ᱠᱟᱭᱛᱮ ᱱᱚᱰᱮ AWDC ᱨᱮᱱ CEM ᱢᱟᱦᱟᱥᱚᱭ ᱜᱮ ᱢᱮᱱᱟᱭᱟ, ᱫᱩᱨᱜᱟ ᱦᱟᱸᱥᱫᱟ ᱢᱟᱦᱟᱥᱚᱭ, ᱟᱨ ᱥᱟᱶᱛᱮ ᱪᱮᱭᱟᱨᱢᱮᱱ ᱢᱟᱦᱟᱥᱚᱭ ᱢᱮᱱᱟᱭᱟ, ᱚᱥᱤᱢ ᱦᱟᱸᱥᱫᱟ ᱢᱟᱦᱟᱥᱚᱭ, ᱟᱨ ᱥᱟᱶᱛᱮ AWDC ᱨᱮᱱ ᱡᱚᱛᱚ EM ᱠᱚ, ᱟᱨ ᱱᱚᱣᱟ ᱟᱰᱮᱯᱟᱥᱮ ᱨᱮᱱ ᱢᱤᱢᱤᱫ ᱢᱟᱦᱟᱥᱚᱭ ᱠᱚ, ᱵᱩᱫᱽᱫᱷᱤᱡᱤᱵᱤ, ᱥᱚᱢᱟᱡᱽ ᱥᱮᱵᱚᱠ, ᱩᱱᱠᱩ ᱠᱚ ᱥᱚᱦᱚᱨ ᱥᱮᱴᱮᱨ ᱠᱚ ᱛᱟᱦᱮᱱᱟ᱾ ᱜᱟᱯᱟ ᱛᱤᱱᱟᱹᱜ ᱥᱚᱢᱚᱭ ᱠᱷᱚᱱ ᱮᱦᱚᱵᱚᱜᱼᱟ ᱱᱚᱣᱟ ᱯᱨᱳᱜᱨᱟᱢ? ᱥᱚᱢᱚᱭ ᱫᱚ ᱱᱚᱰᱮ ᱥᱮᱛᱟᱜ 7 ᱵᱟᱡᱮ ᱜᱟᱱ ᱠᱚᱨᱮ ᱠᱷᱚᱱ ᱮᱦᱚᱵᱚᱜᱼᱟ ᱟᱨ ᱱᱟᱛᱮ ᱧᱩᱦᱩᱢ 7 ᱵᱟᱡᱮ ᱜᱟᱱ ᱫᱷᱟᱹᱨᱤᱡ ᱛᱟᱦᱮᱱᱟ᱾